ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ, ᱡᱚᱦᱟᱨ᱾ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱫᱚ ᱛᱮᱦᱮᱧ ᱦᱚᱸ ᱟᱯᱮ ᱠᱚ ᱛᱟᱞᱟᱨᱮ ᱥᱮᱴᱮᱨ ᱢᱮᱱᱟᱭᱟ ᱡᱟᱣ ᱞᱮᱠᱟ ᱜᱮ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱦᱮᱸ, ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱫᱚ ᱛᱮᱦᱮᱧ ᱟᱵᱚ ᱥᱟᱶᱛᱟ ᱨᱮ ᱡᱟᱦᱟᱸ ᱜᱚᱱᱚᱝ ᱯᱚᱱ ᱮᱯᱮᱢ ᱪᱟᱯᱟᱞ ᱠᱟᱛᱷᱟ ᱱᱟᱜ ᱠᱷᱟᱱ ᱢᱤᱫ ᱢᱮᱱᱟᱜ ᱛᱟᱵᱚᱱᱟ᱾ ᱟᱫᱚ ᱚᱱᱟᱨᱮ ᱟᱸᱡᱚᱢ ᱟᱠᱟᱱᱟ ᱱᱟᱜ ᱠᱷᱟᱱ ᱡᱮ ᱜᱚᱱᱚᱝ ᱯᱚᱱ ᱮᱯᱮᱢ ᱪᱟᱯᱟᱞ ᱚᱠᱛᱮ ᱨᱮ ᱡᱮ ᱮᱸᱜᱟ ᱵᱚᱸᱜᱟ ᱦᱮᱲᱮ, ᱱᱚᱜᱼᱚ ᱱᱚᱝᱠᱟᱱᱟᱜ ᱢᱤᱫᱴᱟᱝ ᱠᱟᱛᱷᱟ ᱟᱸᱡᱚᱢ ᱟᱠᱟᱱᱟ᱾ ᱟᱫᱚ ᱱᱚᱜᱼᱚᱭ ᱡᱮ ᱮᱸᱜᱟ ᱵᱚᱸᱜᱟ ᱦᱮᱲᱮ, ᱱᱩᱠᱩ ᱫᱚ ᱚᱠᱚᱭ ᱠᱚ? ᱟᱫᱚ ᱱᱚᱜᱼᱚ ᱱᱚᱣᱟ ᱵᱟᱠᱷᱨᱟ ᱛᱮ ᱠᱟᱹᱴᱤᱡ ᱛᱮᱦᱮᱧ ᱞᱟᱹᱭ ᱛᱟᱵᱚᱱ ᱢᱮ᱾ ᱟᱫᱚ ᱱᱟᱦᱟᱜ ᱱᱚᱣᱟ ᱫᱚ ᱠᱷᱟᱸᱰᱟ ᱞᱩᱜᱽᱲᱤ ᱨᱮᱱᱟᱜ ᱠᱟᱛᱷᱟ ᱠᱟᱱᱟ᱾ ᱦᱳᱭ, ᱦᱳᱭ᱾ ᱟᱫᱚ ᱠᱷᱟᱸᱰᱟ ᱞᱩᱜᱽᱲᱤ ᱫᱚ ᱟᱵᱚ ᱫᱚ ᱯᱮᱭᱟ ᱵᱚᱱ ᱪᱚᱞ ᱮᱫᱟ᱾ ᱟᱫᱚ ᱚᱱᱟ ᱯᱮᱭᱟ ᱠᱷᱟᱸᱰᱟ ᱜᱮᱸᱫᱟᱜ ᱨᱮᱱᱟᱜ ᱧᱩᱛᱩᱢ ᱦᱩᱭᱩᱜ ᱠᱟᱱᱟ ᱮᱸᱜᱟ, ᱢᱤᱫᱴᱟᱝ ᱫᱚ ᱵᱚᱸᱜᱟ ᱟᱨ ᱢᱤᱫᱴᱟᱝ ᱫᱚ ᱦᱮᱲᱮ᱾ ᱦᱮᱲᱮ᱾ ᱟᱫᱚ ᱱᱚᱰᱮ ᱫᱚ ᱦᱟᱸᱜ ᱮᱸᱜᱟ ᱢᱮᱱᱛᱮ ᱫᱚ ᱢᱚᱱᱮᱜᱼᱟ, ᱞᱟᱹᱭ ᱵᱩᱡᱷᱟᱹᱜ ᱠᱟᱱᱟ ᱯᱚᱨᱤᱥᱠᱟᱨ ᱜᱮ, ᱯᱷᱟᱨᱪᱟ ᱯᱷᱟᱨᱪᱤ, ᱡᱮ ᱡᱟᱦᱟᱸᱭ ᱠᱩᱲᱤ ᱜᱤᱫᱽᱨᱟᱹ ᱵᱚᱱ ᱡᱟᱶᱟᱭ ᱠᱟᱱᱟ, ᱩᱱᱤ ᱮᱸᱜᱟᱛ ᱛᱮᱫ᱾ ᱟᱨ ᱵᱚᱸᱜᱟ ᱢᱮᱱᱛᱮ ᱫᱚ ᱵᱩᱡᱷᱟᱹᱜ ᱠᱟᱱᱟ ᱦᱟᱸᱜ, ᱟᱹᱰᱤ ᱦᱚᱲ ᱠᱚ ᱞᱟᱹᱭᱟ ᱵᱚᱸᱜᱟ ᱦᱟᱛᱚᱢ᱾ ᱦᱳᱭ᱾ ᱢᱟᱱᱮ ᱦᱟᱛᱚᱢ ᱛᱮᱫ ᱵᱩᱡᱷᱟᱹᱜ ᱠᱟᱱᱟ᱾ ᱵᱩᱡᱷᱟᱹᱜ ᱠᱟᱱᱟ᱾ ᱠᱤᱱᱛᱩ ᱠᱟᱛᱷᱟ ᱫᱚ ᱱᱚᱰᱮ ᱫᱚ ᱠᱟᱹᱡ ᱪᱩᱞᱩᱝ ᱩᱞᱴᱟᱹ ᱜᱮᱭᱟ᱾ ᱟᱪᱪᱷᱟ᱾ ᱢᱟᱱᱮ ᱵᱚᱸᱜᱟ ᱫᱚᱭ ᱵᱩᱡᱷᱟᱹᱜ ᱠᱟᱱᱟ ᱵᱟᱵᱟ ᱟᱭᱳ᱾ ᱵᱟᱵᱟ ᱟᱭᱳ᱾ ᱵᱟᱵᱟ ᱟᱭᱳ᱾ ᱡᱟᱦᱟᱸ ᱵᱚᱸᱜᱟ ᱠᱟᱱᱟ, ᱚᱱᱟ ᱵᱚᱸᱜᱟ ᱜᱮᱸᱫᱟᱜ ᱫᱚ, ᱚᱱᱟ ᱫᱚ ᱵᱟᱵᱟ ᱟᱭᱳ ᱜᱮ ᱧᱟᱢᱟᱭ᱾ ᱛᱚ ᱛᱤᱱᱨᱮ ᱦᱟᱛᱚᱢᱮ ᱧᱟᱢᱟ? ᱦᱟᱛᱚᱢᱮ ᱧᱟᱢᱟ ᱩᱱᱨᱮ ᱡᱚᱠᱷᱚᱱ ᱵᱚᱸᱜᱟ ᱵᱟᱭ ᱛᱟᱦᱮᱱᱟ᱾ ᱢᱟᱱᱮ ᱵᱟᱵᱟ ᱡᱩᱫᱤ ᱜᱚᱛᱚ ᱟᱠᱟᱱᱟᱭ, ᱟᱪᱪᱷᱟ᱾ ᱟᱫᱚ ᱚᱱᱟ ᱫᱚ ᱩᱱᱤ ᱨᱮᱱ ᱦᱚᱯᱚᱱ ᱮᱨᱟ, ᱢᱟᱱᱮ ᱠᱩᱲᱤ ᱜᱤᱫᱽᱨᱟᱹ ᱨᱮᱱ ᱦᱟᱛᱚᱢ ᱛᱮᱫ ᱠᱚ ᱧᱟᱢ ᱮᱫᱟ᱾ ᱟᱫᱚ ᱱᱤᱛᱚᱜ ᱡᱟᱦᱟᱸ ᱱᱚᱣᱟ ᱠᱚᱨᱮ ᱧᱮᱞᱚᱜ ᱠᱟᱱᱟ, ᱵᱟᱹᱲᱛᱤ ᱠᱟᱭ ᱛᱮᱜᱮ ᱵᱟᱵᱟ ᱟᱭᱳ ᱠᱚ ᱛᱟᱦᱮᱱ ᱨᱮᱦᱚᱸ ᱦᱳᱭ, ᱦᱟᱛᱚᱢ ᱜᱮ ᱧᱟᱢ ᱮᱫᱟᱭ᱾ ᱠᱤᱱᱛᱩ ᱱᱚᱣᱟ ᱫᱚ ᱵᱷᱟᱜᱮ ᱵᱷᱟᱜᱮ ᱜᱩᱨᱩ ᱴᱷᱮᱱᱤᱧ ᱠᱩᱞᱤ ᱠᱟᱫᱟ, ᱮᱵᱚᱝ ᱢᱤᱫ ᱡᱟᱭᱜᱟ ᱨᱮ ᱚᱞ ᱦᱚᱸ ᱢᱮᱱᱟᱜᱼᱟ ᱡᱮ ᱱᱚᱣᱟ ᱫᱚ ᱵᱟᱵᱟ ᱟᱭᱳᱣᱟᱜ ᱯᱟᱣᱱᱟ ᱠᱟᱱᱟ᱾ ᱟᱪᱪᱷᱟ᱾ ᱵᱟᱵᱟ ᱟᱭᱳᱣᱟᱜ ᱯᱟᱣᱱᱟ ᱠᱟᱱᱟ᱾ ᱟᱫᱚ ᱡᱚᱠᱷᱚᱱ ᱜᱮ ᱵᱟᱵᱟ ᱟᱭᱳ ᱟᱨ ᱵᱚᱸᱜᱟ ᱠᱟᱛᱷᱟ ᱦᱤᱡᱩᱜ ᱠᱟᱱᱟ, ᱟᱨ ᱫᱤᱠᱩ ᱠᱟᱛᱷᱟᱧ ᱩᱭᱦᱟᱹᱨ ᱜᱚᱫᱟ ᱡᱮ ᱴᱷᱟᱠᱩᱢᱟ᱾ ᱦᱳᱭ᱾ ᱫᱤᱠᱩ ᱫᱚᱠᱚ ᱞᱟᱹᱭᱟ ᱴᱷᱟᱠᱩᱨᱢᱟ᱾ ᱴᱷᱟᱠᱩᱨᱢᱟ, ᱦᱳᱭ᱾ ᱛᱟᱦᱞᱮ ᱦᱚᱲᱛᱮ ᱚᱱᱟ ᱡᱩᱫᱤ ᱵᱚᱱ ᱢᱮᱛᱟᱜᱼᱟ ᱵᱚᱸᱜᱟ ᱟᱭᱳ ᱦᱚᱸ, ᱛᱟᱦᱞᱮ ᱱᱚᱣᱟ ᱦᱚᱸ ᱯᱟᱞᱮ ᱫᱚᱢᱮ ᱵᱟᱹᱲᱤᱡᱟᱜ ᱫᱚ ᱵᱟᱝ ᱠᱟᱱᱟ᱾ ᱟᱪᱪᱷᱟ᱾ ᱟᱨ ᱦᱮᱲᱮ ᱫᱚᱭ ᱧᱟᱢ ᱮᱫᱟ ᱢᱟᱢᱟ ᱟᱭᱳ᱾ ᱟᱫᱚ ᱱᱚᱰᱮ ᱫᱚ ᱦᱟᱸᱜ ᱛᱟᱦᱞᱮ ᱯᱮᱭᱟ ᱜᱮᱸᱫᱟᱜ, ᱯᱮᱭᱟ ᱧᱩᱛᱩᱢ, ᱮᱸᱜᱟ, ᱵᱚᱸᱜᱟ, ᱦᱮᱲᱮ᱾ ᱛᱚ ᱟᱹᱰᱤ ᱠᱷᱮᱛᱨᱮ ᱨᱮᱜᱮ ᱧᱮᱞᱚᱜᱼᱟ ᱵᱟᱵᱟ ᱟᱭᱳ ᱵᱟᱹᱱᱩᱜ ᱟᱠᱟᱫᱮᱭᱟ᱾ ᱛᱟᱦᱞᱮ ᱚᱱᱠᱟᱱ ᱠᱷᱮᱛᱨᱮ ᱫᱚ ᱠᱤᱱᱛᱩ ᱩᱱᱤ ᱤᱭᱟᱹ ᱜᱮ ᱧᱟᱢᱟᱭ, ᱦᱮᱸ? ᱦᱟᱛᱚᱢ ᱛᱮᱫ ᱮ ᱧᱟᱢ ᱮᱫᱟ᱾ ᱟᱪᱪᱷᱟ᱾ ᱟᱨ ᱡᱚᱠᱷᱚᱱ ᱦᱮᱲᱮ ᱵᱟᱹᱱᱩᱜ ᱮᱭᱟ, ᱢᱟᱱᱮ ᱢᱟᱢᱟ ᱟᱭᱳ ᱵᱟᱹᱱᱩᱜ ᱮᱭᱟ, ᱩᱱ ᱫᱚ ᱩᱱᱤ ᱨᱮᱱ ᱠᱤᱢᱤᱱ ᱛᱮᱫ, ᱢᱟᱱᱮ ᱢᱟᱢᱤ ᱛᱮᱫ ᱮ ᱧᱟᱢ ᱮᱫᱟ᱾ ᱦᱮᱸ, ᱱᱤᱝᱠᱟᱹ ᱠᱚ ᱤᱭᱟᱹᱭᱮᱫᱟ᱾ ᱡᱟᱦᱟᱸ ᱨᱮ ᱵᱚᱸᱜᱟ ᱜᱮᱸᱫᱟᱜ ᱡᱩᱫᱤ ᱵᱟᱵᱟ ᱟᱭᱳ ᱛᱟᱦᱮᱱ ᱛᱮ ᱦᱟᱛᱚᱢ ᱛᱮᱠᱚ ᱠᱚ ᱮᱢᱟ ᱠᱚ ᱠᱟᱱᱟ, ᱚᱱᱟ ᱫᱚ ᱯᱟᱞᱮᱫ ᱵᱟᱝ ᱵᱮᱥᱚᱜ ᱠᱟᱱᱟ᱾ ᱚᱱᱟ ᱫᱚ ᱵᱟᱵᱟ ᱟᱭᱳ ᱜᱮ ᱯᱟᱣᱱᱟ ᱠᱟᱱᱟ᱾ ᱟᱪᱪᱷᱟ, ᱚᱱᱠᱟ ᱜᱮ ᱢᱟ ᱠᱷᱟᱱ ᱱᱮᱛᱟᱨ ᱢᱟ ᱠᱷᱟᱱ ᱚᱱᱠᱟ ᱜᱮ ᱧᱮᱞ ᱦᱩᱭᱩᱜ ᱮᱠᱫᱚᱢ ᱠᱟᱱᱟ᱾ ᱚᱱᱠᱟ ᱜᱮ ᱧᱮᱞᱚᱜ ᱠᱟᱱᱟ, ᱦᱳᱭ᱾ ᱫᱤᱥᱚᱢ ᱨᱮᱱ ᱡᱟ ᱦᱚᱲ ᱠᱚ ᱠᱟᱹᱢᱤ ᱦᱚᱸᱠᱚ ᱠᱟᱹᱢᱤᱭᱮᱫ ᱜᱮ ᱛᱟᱵᱚᱱᱟ ᱚᱱᱠᱟ ᱜᱮ᱾ ᱟᱫᱚ ᱱᱚᱜᱼᱚ ᱱᱚᱣᱟ ᱵᱟᱠᱷᱨᱟ ᱛᱮ ᱫᱤᱥᱚᱢ ᱦᱚᱲ ᱪᱮᱫ ᱢᱮᱥᱮᱡᱽ ᱮᱢ ᱮᱢᱟ ᱠᱚ ᱛᱟᱵᱚᱱᱟ? ᱟᱫᱚ ᱢᱮᱥᱮᱡᱽ ᱫᱚ ᱱᱟᱦᱟᱜ ᱤᱧᱟᱹᱜ ᱩᱭᱦᱟᱹᱨ ᱞᱮᱠᱟᱛᱤᱧ ᱞᱟᱹᱭ ᱮᱫᱟ, ᱚᱱᱟ ᱫᱚ ᱮᱸᱜᱟ ᱫᱚ ᱮᱸᱜᱟᱛ ᱛᱮᱫ ᱜᱮ, ᱵᱚᱸᱜᱟ ᱫᱚ ᱵᱟᱵᱟ ᱟᱭᱳ, ᱵᱟᱵᱟ ᱟᱭᱳ ᱵᱟᱝ ᱨᱮ ᱦᱟᱛᱚᱢ ᱛᱮᱫ ᱮ ᱧᱟᱢᱟ, ᱡᱩᱫᱤ ᱵᱟᱭ ᱛᱟᱦᱮᱱ ᱠᱷᱟᱱ᱾ ᱟᱪᱪᱷᱟ᱾ ᱱᱚᱣᱟ ᱜᱮ ᱦᱟᱸᱜ ᱢᱮᱥᱮᱡᱽ ᱫᱚ ᱠᱟᱱᱟ᱾ ᱟᱫᱚ ᱱᱚᱣᱟ ᱨᱮᱱᱟᱜ ᱡᱟᱦᱟᱱᱟᱜ ᱚᱱᱠᱟᱱᱟᱜ ᱢᱟᱦᱟᱛᱛᱚ ᱢᱮᱱᱟᱜᱼᱟ ᱡᱮ ᱜᱟᱹᱦᱤᱨ ᱠᱟᱛᱷᱟ ᱡᱮ ᱪᱮᱫᱟᱜ ᱵᱟᱵᱟ ᱟᱭᱳ ᱜᱮ ᱦᱟᱸᱜ ᱠᱷᱟᱱ? ᱟᱫᱚ ᱜᱟᱹᱦᱤᱨ ᱠᱟᱛᱷᱟ ᱫᱚ ᱟᱹᱰᱤ ᱢᱟᱨᱟᱝ ᱠᱚᱡ ᱜᱮ ᱢᱮᱱᱟᱜᱼᱟ, ᱟᱹᱰᱤ ᱡᱩᱛ ᱜᱮ ᱢᱮᱱᱟᱜᱼᱟ᱾ ᱟᱨ ᱟᱹᱰᱤ ᱢᱟᱨᱟᱝ ᱠᱩᱠᱞᱤ ᱦᱚᱸ ᱢᱮᱱᱟᱜᱼᱟ᱾ ᱟᱫᱚ ᱱᱟᱦᱟᱜ ᱱᱚᱰᱮ ᱧᱮᱞ ᱦᱩᱭ ᱠᱟᱱᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸᱭ, ᱯᱳᱭᱞᱳ ᱡᱟᱦᱟᱸᱭ ᱴᱷᱮᱱ ᱠᱤᱱ ᱦᱟᱨᱟ ᱦᱚᱪᱚᱭᱮᱱᱟ, ᱩᱱᱤ ᱫᱚ ᱞᱤᱴᱟᱹ ᱜᱚᱸᱥᱟᱭ ᱴᱷᱮᱱ ᱠᱤᱱ ᱦᱟᱨᱟ ᱦᱚᱪᱚ ᱟᱠᱟᱱᱟ, ᱢᱟᱱᱮ ᱜᱚᱲᱚᱢ ᱵᱟᱵᱟ ᱴᱷᱮᱱ᱾ ᱜᱚᱲᱚᱢ ᱵᱟᱵᱟ ᱴᱷᱮᱱ᱾ ᱟᱫᱚ ᱱᱤᱛᱚᱜ ᱵᱟᱥᱛᱚᱵ ᱨᱮ ᱧᱮᱞᱚᱜᱼᱟ, ᱜᱤᱫᱽᱨᱟᱹ ᱫᱚ ᱠᱤᱱᱛᱩ ᱜᱚᱲᱚᱢ ᱟᱭᱳ ᱜᱚᱲᱚᱢ ᱵᱟᱵᱟ ᱴᱷᱮᱱ ᱠᱚ ᱦᱟᱨᱟ ᱵᱩᱨᱩᱜ ᱠᱟᱱᱟ᱾ ᱡᱚᱠᱷᱚᱱ ᱜᱮ ᱮᱸᱜᱟᱛ ᱠᱷᱚᱱ ᱱᱟᱥᱮᱱᱟᱜ ᱪᱷᱟᱰᱟᱜ ᱠᱟᱱᱟ, ᱢᱟᱱᱮ ᱴᱷᱤᱠ ᱵᱟᱞᱮ ᱵᱮᱠᱮᱨ ᱠᱷᱚᱱ, ᱦᱮᱸ, ᱩᱱ ᱫᱚ ᱠᱤᱱᱛᱩ ᱩᱱᱤᱭᱟᱜ ᱡᱟᱭᱜᱟ ᱫᱚ ᱦᱩᱭᱩᱜ ᱠᱟᱱᱟ ᱵᱟᱵᱟ ᱟᱭᱳ ᱴᱷᱮᱱ᱾ ᱵᱟᱵᱟ ᱟᱭᱳ ᱥᱟᱞᱟᱜ ᱜᱚᱲᱚᱢ ᱠᱩᱲᱤ ᱜᱚᱲᱚᱢ ᱠᱚᱲᱟ ᱱᱚᱝᱠᱟ ᱥᱟᱹᱜᱟᱹᱭ ᱢᱮᱱᱟᱜᱼᱟ, ᱟᱨ ᱡᱟᱦᱟᱸ ᱨᱮᱫᱚ ᱵᱟᱹᱱᱩᱜᱼᱟ᱾ ᱦᱮᱸ᱾ ᱥᱮᱫᱟᱭ ᱡᱚᱠᱷᱚᱱ ᱚᱞᱚᱜ ᱯᱟᱲᱦᱟᱜ ᱨᱮᱱᱟᱜ ᱪᱚᱞᱚᱱ ᱚᱱᱠᱟ ᱵᱟᱝ ᱦᱩᱭ ᱠᱟᱱᱟ, ᱟᱹᱭᱩᱵ ᱵᱮᱲᱟ ᱫᱚ ᱚᱱᱠᱟ ᱮᱸᱜᱟᱛ ᱴᱷᱮᱱ ᱠᱷᱚᱱ ᱪᱷᱟᱰᱟ ᱟᱠᱟᱱᱟ ᱱᱟᱥᱮᱱᱟᱜ ᱜᱤᱫᱽᱨᱟᱹ ᱫᱚ, ᱵᱟᱵᱟ ᱟᱭᱳ ᱴᱷᱮᱱ ᱜᱮ ᱡᱟᱹᱯᱤᱫ ᱛᱟᱦᱮᱸᱱᱟᱭ᱾ ᱦᱮᱸ᱾ ᱟᱨ ᱚᱱᱮ ᱡᱮ ᱠᱩᱫᱩᱢ ᱠᱟᱹᱦᱱᱤ, ᱱᱚᱣᱟ ᱛᱮ ᱟᱹᱰᱤ ᱢᱟᱨᱟᱝ ᱥᱤᱠᱷᱱᱟᱹᱛ ᱮ ᱧᱟᱢᱮᱫ ᱛᱟᱦᱮᱸ ᱠᱟᱱᱟ᱾ ᱩᱱᱤ ᱵᱟᱵᱟ ᱟᱭᱳ ᱴᱷᱮᱱ ᱠᱷᱚᱱ ᱵᱟᱵᱟ ᱟᱭᱳ ᱜᱮ᱾ ᱴᱷᱮᱱ᱾ ᱟᱨ ᱚᱱᱟ ᱛᱮᱜᱮ ᱱᱤᱛ ᱦᱚᱸ ᱟᱵᱚ ᱵᱚᱱ ᱧᱟᱢ ᱮᱫᱟ ᱡᱮ ᱵᱷᱟᱸᱰᱟᱱ ᱨᱮᱱᱟᱜ ᱢᱤᱫᱴᱟᱝ ᱵᱟᱠᱷᱮᱬ ᱨᱮ, ᱡᱮ ᱟᱢ ᱨᱮᱱ ᱞᱟᱹᱛᱤ ᱠᱚ ᱞᱟᱹᱛᱠᱟᱹᱨ ᱠᱚ, ᱦᱳᱭ, ᱥᱮ ᱟᱢ ᱨᱮᱱ ᱜᱚᱲᱚᱢ ᱠᱚᱲᱟ ᱜᱚᱲᱚᱢ ᱠᱩᱲᱤ ᱠᱚ ᱟᱹᱭᱩᱨ ᱠᱟᱠᱚ ᱛᱟᱢ, ᱥᱩᱛᱩᱜ ᱠᱟᱠᱚ ᱛᱟᱢ, ᱦᱚᱨᱚᱜ ᱠᱟᱠᱚ ᱛᱟᱢ, ᱡᱟᱸᱜᱮ ᱠᱟᱠᱚ ᱛᱟᱢ᱾ ᱡᱟᱦᱟᱸᱭ ᱜᱚᱡ ᱟᱠᱟᱱᱟᱭ, ᱩᱱᱤ ᱟᱡᱨᱮᱱ ᱜᱚᱲᱚᱢ ᱠᱚᱲᱟ ᱡᱮᱢᱚᱱ ᱡᱟᱸᱜᱮ, ᱦᱟᱱᱛᱮ ᱛᱮ ᱡᱮᱢᱚᱱ ᱮᱴᱮᱫᱟᱵᱚᱱ, ᱦᱳᱭ, ᱡᱟᱸᱜᱮᱭᱟᱵᱚᱱ, ᱚᱱᱠᱟ ᱩᱱᱠᱩᱭ ᱯᱟᱦᱟᱨᱟᱫᱟᱨ ᱠᱚᱢᱟ᱾ ᱛᱟᱦᱞᱮ ᱩᱱ ᱢᱟᱨᱟᱝ ᱫᱟᱭᱤᱛᱛᱚ ᱪᱮᱫᱟᱜ ᱵᱚᱱ ᱮᱢᱟᱭ ᱠᱟᱱᱟ? ᱦᱟᱱᱮ ᱡᱮ ᱯᱳᱭᱞᱳ ᱦᱤᱞᱳᱜ ᱜᱚᱲᱚᱢ ᱦᱟᱲᱟᱢ ᱴᱷᱮᱱ ᱩᱱᱠᱤᱱ ᱜᱤᱫᱽᱨᱟᱹ ᱯᱳᱭᱞᱳ ᱠᱤᱱ ᱦᱟᱨᱟ ᱞᱮᱱ ᱫᱚ᱾ ᱟᱪᱪᱷᱟ᱾ ᱛᱟᱦᱞᱮ ᱱᱤᱛᱚᱜ ᱱᱚᱰᱮ ᱟᱢ ᱤᱧᱮᱢ ᱠᱩᱞᱤᱧᱟ, ᱥᱮ ᱫᱤᱥᱚᱢ ᱦᱚᱲᱟᱜ ᱠᱩᱠᱞᱤ ᱛᱟᱦᱮᱱᱟ, ᱛᱟᱦᱞᱮ ᱡᱟᱦᱟᱸᱭ ᱠᱩᱲᱤ ᱵᱚᱱ ᱜᱚᱝᱮ ᱠᱟᱱᱟ, ᱜᱚᱲᱚᱢ ᱵᱟᱵᱟ ᱫᱚ ᱪᱮᱫᱟᱜ ᱯᱟᱣᱱᱟ ᱵᱟᱭ ᱧᱟᱢ ᱮᱫᱟ? ᱦᱳᱭ᱾ ᱢᱟᱢᱟ ᱜᱚᱲᱚᱢ ᱪᱮᱫᱟᱜ ᱯᱟᱣᱱᱟ ᱵᱟᱭ ᱧᱟᱢ ᱮᱫᱟ? ᱟᱹᱰᱤ ᱢᱟᱨᱟᱝ ᱱᱚᱣᱟ ᱢᱤᱫᱴᱟᱝ ᱠᱟᱛᱷᱟ ᱢᱮᱱᱟᱜᱼᱟ᱾ ᱟᱪᱪᱷᱟ᱾ ᱜᱚᱲᱚᱢ ᱵᱟᱵᱟ ᱫᱚ ᱯᱟᱣᱱᱟ ᱵᱟᱭ ᱧᱟᱢ ᱮᱫᱟ, ᱜᱚᱲᱚᱢ ᱟᱭᱳ ᱫᱚ ᱞᱟᱦᱟᱛᱮ ᱧᱟᱢ ᱮᱫᱟ ᱡᱚᱛᱚ ᱠᱷᱚᱱ ᱢᱟᱹᱱ ᱟᱱᱟᱜ ᱵᱚᱸᱜᱟ᱾ ᱵᱚᱸᱜᱟ᱾ ᱢᱟᱢᱟ ᱟᱭᱳ ᱫᱚᱭ ᱧᱟᱢ ᱮᱫᱟ ᱦᱮᱲᱮ, ᱠᱤᱱᱛᱩ ᱢᱟᱢᱟ ᱜᱚᱲᱚᱢ ᱫᱚ ᱪᱮᱫᱟᱜ ᱵᱟᱭ ᱧᱟᱢ ᱮᱫᱟ? ᱛᱟᱦᱞᱮ ᱱᱚᱣᱟ ᱵᱟᱵᱚᱥᱛᱮ ᱢᱤᱫᱴᱟᱝ ᱦᱩᱰᱤᱧ ᱠᱷᱟᱴᱚ ᱢᱟᱪᱷᱟᱛᱮ ᱢᱤᱫᱴᱟᱝ ᱠᱟᱛᱷᱟᱧ ᱞᱟᱹᱭ ᱛᱟᱞᱟᱝᱟ᱾ ᱠᱟᱛᱷᱟ ᱫᱚ ᱱᱚᱝᱠᱟ ᱠᱟᱱᱟ, ᱥᱮᱫᱟᱭ ᱥᱚᱛ ᱡᱩᱜᱽ ᱨᱮᱱᱟᱜ ᱠᱟᱛᱷᱟ᱾ ᱟᱫᱚ ᱱᱚᱣᱟ ᱢᱤᱫᱴᱟᱝ ᱦᱟᱲᱟᱢ ᱦᱚᱲ, ᱢᱟᱱᱮ ᱵᱟᱞᱟ ᱥᱟᱠᱟ ᱚᱲᱟᱜ ᱮ ᱦᱮᱡ ᱟᱠᱟᱱᱟ᱾ ᱢᱟᱱᱮ ᱵᱟᱞᱟ ᱥᱟᱠᱟ ᱚᱲᱟᱜ ᱫᱚ ᱱᱚᱝᱠᱟ ᱦᱮᱡ ᱟᱠᱟᱱᱟ, ᱟᱭᱳ ᱦᱚᱯᱚᱱ ᱮᱨᱟ ᱚᱲᱟᱜ ᱮ ᱦᱮᱡ ᱟᱠᱟᱱᱟ᱾ ᱛᱟᱦᱞᱮ ᱟᱫᱚ ᱵᱟᱞᱟᱭᱟ ᱫᱚ ᱦᱟᱸᱜ ᱫᱚᱢᱮ ᱠᱤᱱ ᱜᱟᱛᱮᱭᱟ᱾ ᱟᱫᱚ ᱠᱤᱱ ᱜᱟᱛᱮ ᱠᱷᱟᱱ ᱟᱫᱚ ᱦᱟᱸᱜ ᱩᱱᱠᱤᱱ ᱫᱚ ᱛᱮᱦᱮᱧ ᱫᱚ ᱛᱟᱦᱞᱮ ᱵᱚᱱ ᱡᱤᱨᱟᱹᱜᱼᱟ, ᱜᱟᱯᱟ ᱵᱚᱱ ᱪᱟᱞᱟᱜᱼᱟ᱾ ᱟᱫᱚ ᱥᱮᱫᱟᱭ ᱦᱚᱲ ᱫᱚ ᱛᱚ ᱠᱟᱹᱢᱤ ᱨᱮᱜᱮ ᱨᱟᱹᱥᱠᱟᱹ ᱛᱚ᱾ ᱟᱫᱚ ᱩᱱᱤ ᱦᱟᱸᱜ ᱠᱩᱲᱤ ᱜᱤᱫᱽᱨᱟᱹᱭᱤᱡ ᱜᱚᱲᱚᱢ ᱵᱟᱵᱟ ᱦᱩᱭᱩᱜ ᱠᱟᱱᱟᱭ ᱦᱟᱸᱜ᱾ ᱟᱨ ᱩᱱᱤ ᱢᱟᱢᱟ ᱜᱚᱲᱚᱢ ᱦᱮᱡ ᱟᱠᱟᱱ ᱛᱟᱭᱟ, ᱩᱱᱠᱤᱱ ᱫᱚ ᱵᱟᱞᱟᱭᱟ ᱠᱤᱱ ᱧᱟᱯᱟᱢ ᱟᱠᱟᱱ ᱛᱚ᱾ ᱟᱫᱚ ᱩᱱᱤ ᱜᱚᱲᱚᱢ ᱵᱟᱵᱟ ᱦᱟᱸᱜ ᱥᱤᱭᱳᱜ ᱤᱫᱤᱭᱮᱫᱟ, ᱛᱟᱦᱞᱮ ᱪᱚᱞᱚ ᱠᱟᱹᱴᱤᱡ ᱵᱚᱱ ᱥᱤ ᱦᱚᱴᱚ ᱠᱟᱜ ᱜᱮ ᱚᱱᱟ ᱰᱟᱹᱦᱤ ᱫᱷᱟᱨᱮ, ᱵᱟᱲᱜᱮ ᱵᱤᱨ ᱥᱚᱠᱲᱟᱜ᱾ ᱪᱚᱞᱚ ᱵᱚᱱ ᱪᱟᱞᱟᱜᱼᱟ᱾ ᱟᱫᱚ ᱦᱟᱸᱜ ᱵᱟᱞᱟᱭᱟ ᱜᱮ ᱥᱤᱭᱳᱜ ᱫᱚᱠᱤᱱ ᱤᱫᱤᱭᱮᱫᱟ ᱦᱟᱸᱜ᱾ ᱩᱱᱤ ᱫᱚ ᱜᱚᱲᱚᱣᱟᱭ ᱠᱟᱱᱟ ᱜᱟᱛᱮ ᱛᱚ, ᱥᱮᱫᱟᱭᱟᱜ ᱥᱟᱹᱜᱟᱹᱭ᱾ ᱟᱫᱚ ᱡᱚᱠᱷᱚᱱ ᱚᱱᱟ ᱰᱟᱝᱨᱤ ᱡᱚᱲᱟᱣ ᱟᱠᱟᱫ ᱠᱤᱱᱟᱭ ᱟᱨ ᱟᱲᱟ ᱨᱮ ᱡᱚᱲᱟᱣ ᱟᱠᱟᱫ ᱠᱤᱱᱟ, ᱱᱟᱦᱮᱞ ᱫᱚᱭ ᱥᱚᱜ ᱟᱠᱟᱫᱟ᱾ ᱱᱟᱦᱮᱞ ᱫᱚᱠᱚ ᱥᱚᱜᱟ᱾ ᱟᱫᱚ ᱯᱷᱟᱞ ᱫᱚ ᱧᱩᱨᱩᱭᱮᱱᱟ᱾ ᱟᱪᱪᱷᱟ᱾ ᱯᱷᱟᱞ ᱧᱩᱨᱩᱭᱮᱱ ᱠᱷᱟᱱ ᱟᱨᱦᱚᱸᱭ ᱞᱟᱜᱟᱣ ᱠᱮᱫᱟ ᱡᱟᱦᱟᱸ ᱞᱮᱠᱟ᱾ ᱟᱨ ᱛᱟᱲᱟᱢ ᱫᱚᱠᱤᱱ ᱛᱟᱲᱟᱢ ᱠᱮᱫᱟ, ᱵᱩᱨᱩ ᱥᱚᱜᱲᱟ ᱦᱚᱨ ᱠᱟᱱᱟ, ᱫᱷᱤᱨᱤ ᱨᱮ ᱛᱟᱹᱯᱤᱧᱚᱜ ᱠᱟᱱᱟ, ᱮᱢᱟᱱᱚᱜ ᱠᱟᱱᱟ, ᱟᱨᱦᱚᱸ ᱯᱷᱟᱞ ᱧᱩᱨᱩᱜ ᱠᱟᱱᱟ᱾ ᱟᱫᱚ ᱚᱱᱟ ᱫᱚᱭ ᱦᱟᱞᱟᱝ ᱠᱮᱫ ᱛᱮ ᱰᱟᱸᱰᱟ ᱨᱮ ᱨᱮᱵᱮᱫ ᱠᱟᱫᱟᱭ᱾ ᱟᱪᱪᱷᱟ᱾ ᱟᱫᱚ ᱠᱤᱱ ᱛᱷᱩᱛᱤ ᱫᱮ ᱵᱟᱞᱟᱭᱟ ᱛᱷᱩᱛᱤ ᱛᱚ, ᱟᱹᱰᱤ ᱢᱚᱡᱽ, ᱟᱹᱰᱤ ᱨᱟᱹᱥᱠᱟᱹ᱾ ᱦᱳᱭ᱾ ᱡᱚᱠᱷᱚᱱ ᱦᱟᱸᱰᱮ ᱥᱤᱭᱳᱜ ᱮ ᱡᱚᱲᱟᱣ ᱮᱫᱟ, ᱟᱫᱚ ᱱᱟᱦᱮᱞ ᱢᱟᱭ ᱧᱮᱞᱟ ᱯᱷᱟᱞ ᱢᱟ ᱵᱟᱹᱱᱩᱜᱼᱟ᱾ ᱵᱟᱹᱱᱩᱜᱼᱟ᱾ ᱛᱟᱦᱞᱮ ᱜᱚᱴᱟ ᱠᱤᱱ ᱚᱦᱚ ᱰᱚᱦᱚ ᱠᱟᱱᱟ, ᱜᱚᱴᱟ ᱠᱤᱱ ᱯᱟᱸᱡᱟ ᱠᱟᱛᱮ ᱠᱤᱱ ᱤᱫᱤ ᱠᱮᱫᱟ, ᱜᱚᱴᱟ ᱠᱤᱱ ᱯᱟᱸᱡᱟᱭᱮᱫᱟ, ᱯᱟᱸᱡᱟᱭᱮᱫᱟ ᱠᱤᱱ᱾ ᱛᱚ ᱯᱟᱸᱡᱟᱭᱮᱫ ᱠᱷᱟᱱ ᱠᱤᱱ, ᱯᱟᱸᱡᱟ ᱛᱮ ᱧᱟᱢ ᱜᱮ ᱧᱟᱢ ᱫᱟ, ᱨᱮᱵᱮᱫ ᱴᱷᱤᱠ ᱠᱮᱫᱟ ᱰᱟᱸᱰᱟ ᱨᱮᱜᱮ᱾ ᱟᱨ ᱯᱟᱸᱡᱟᱭᱮᱫᱟ, ᱫᱤᱥᱟᱹ ᱵᱟᱹᱱᱩᱜᱼᱟ᱾ ᱦᱳᱭ᱾ ᱟᱫᱚ ᱠᱤᱱ ᱞᱟᱹᱭ, ᱛᱟᱦᱞᱮ ᱫᱚ ᱵᱟᱝ ᱜᱟᱱᱚᱜᱼᱟ, ᱪᱚᱞᱚ ᱞᱟᱝ ᱨᱩᱣᱟᱹᱲ ᱤᱫᱤᱭᱟ᱾ ᱟᱫᱚ ᱩᱱ ᱥᱚᱢᱚᱭ ᱱᱟᱦᱟᱜ ᱚᱱᱟ ᱵᱤᱨ ᱠᱷᱚᱱ ᱵᱟᱝᱢᱟ ᱢᱤᱫᱴᱟᱝ ᱛᱟᱹᱨᱩᱵ ᱮ ᱩᱰᱩᱠ ᱞᱮᱱᱟ, ᱥᱮᱫᱟᱭ ᱡᱩᱜᱽ ᱨᱮᱱᱟᱜ ᱠᱟᱛᱷᱟ᱾ ᱟᱪᱪᱷᱟ᱾ ᱜᱚᱞᱯᱚ ᱠᱟᱱᱟ ᱥᱮ ᱥᱟᱹᱨᱤ ᱠᱟᱱᱟ? ᱟᱫᱚ ᱩᱱᱤ ᱛᱟᱹᱨᱩᱵ ᱮ ᱢᱮᱱᱫᱟ, "ᱦᱮᱸᱫᱟ ᱦᱳ, ᱪᱮᱫᱟᱜ ᱵᱮᱱ ᱚᱱᱠᱟ ᱫᱷᱟᱲᱟ ᱫᱷᱟᱲᱤᱜ ᱠᱟᱱᱟ?" "ᱵᱟᱝ ᱠᱟᱛᱷᱟᱱ ᱚᱱᱟ ᱛᱚᱞᱟ ᱜᱟᱹᱰᱤ ᱞᱤᱧ ᱥᱤᱭᱟ ᱢᱮᱱᱛᱮ, ᱚᱠᱟ ᱨᱮᱪᱚ ᱯᱷᱟᱞ ᱧᱩᱨᱩᱭᱮᱱ ᱛᱟᱹᱞᱤᱧᱟ, ᱵᱟᱹᱞᱤᱧ ᱧᱟᱢ ᱮᱫᱟ᱾" ᱟᱪᱪᱷᱟ᱾ ᱟᱫᱚ ᱩᱱᱤ ᱞᱟᱹᱭᱫᱟᱭ, "ᱯᱷᱟᱞᱤᱧ ᱧᱟᱢ ᱠᱟᱜ ᱛᱟᱵᱤᱱᱟ, ᱪᱮᱫ ᱵᱤᱱ ᱤᱢᱟᱹᱧᱟ?" ᱟᱫᱚ ᱞᱟᱹᱭᱫᱟ, "ᱪᱮᱫ ᱞᱤᱧ ᱮᱢᱟᱢᱟ? ᱪᱮᱫ ᱮᱢ ᱦᱟᱛᱟᱣᱟ ᱞᱟᱹᱭ ᱢᱮ᱾ ᱡᱟᱦᱟᱱᱟᱜ ᱜᱮ ᱡᱚᱢᱟᱜ ᱞᱤᱧ ᱮᱢᱟᱢᱟ, ᱡᱤᱞ ᱛᱟᱱᱟᱜ, ᱛᱟᱹᱨᱩᱵ ᱫᱚ ᱦᱟᱸᱜ ᱪᱮᱫ ᱤᱭᱟᱹ, ᱡᱤᱞ ᱩᱛᱩ᱾ ᱴᱟᱠᱟ ᱥᱮ ᱥᱚᱱᱟᱭ ᱦᱟᱛᱟᱣᱟ ᱩᱱᱤ ᱫᱚ ᱦᱟᱸᱜ᱾ ᱢᱤᱫᱴᱟᱝ ᱥᱤᱢ ᱛᱟᱱᱟᱜ ᱞᱤᱧ ᱮᱢᱟᱢᱟ, ᱢᱮᱨᱚᱢ ᱛᱟᱱᱟᱜ ᱞᱤᱧ ᱮᱢᱟᱢᱟ᱾" ᱩᱱᱤ ᱞᱟᱹᱭᱫᱟ, "ᱵᱟᱝ, ᱟᱹᱵᱤᱱᱤᱡ ᱜᱚᱲᱚᱢ ᱠᱩᱲᱤ ᱮᱢᱚᱜ ᱦᱩᱭᱩᱜ ᱛᱟᱹᱵᱤᱱᱟ᱾ ᱜᱚᱲᱚᱢ ᱠᱩᱲᱤ ᱢᱮᱱᱟᱭ ᱛᱟᱹᱵᱤᱱ ᱫᱚ, ᱦᱟᱨᱟ ᱟᱠᱟᱱᱟᱭ᱾" ᱟᱫᱚ ᱠᱤᱱ ᱞᱟᱹᱭᱫᱟ, "ᱱᱚᱣᱟ ᱫᱚ ᱚᱠᱟ ᱞᱮᱠᱟᱱ ᱠᱟᱛᱷᱟ?" ᱞᱟᱹᱭᱫᱟ, "ᱦᱮᱸ ᱠᱟᱜ ᱢᱮᱥᱮ᱾ ᱯᱷᱟᱞ ᱛᱮᱫ ᱞᱟᱝ ᱧᱟᱢ ᱞᱮᱜᱮ, ᱦᱮᱸ ᱠᱟᱜ ᱢᱮ᱾" ᱟᱨ ᱛᱟᱹᱨᱩᱵ ᱥᱟᱞᱟᱜ ᱠᱤᱱ ᱨᱚᱯᱚᱲ ᱠᱟᱱᱟ ᱛᱚ, ᱵᱚᱛᱚᱨ ᱦᱚᱸ ᱵᱩᱡᱷᱟᱹᱜ ᱠᱟᱱᱟ᱾ ᱞᱟᱹᱭᱫᱟ, "ᱴᱷᱤᱠ ᱜᱮᱭᱟ ᱛᱟᱦᱞᱮ, ᱜᱚᱲᱚᱢ ᱠᱩᱲᱤ ᱜᱮᱞᱤᱧ ᱮᱢᱟᱢᱟ᱾ ᱯᱷᱟᱞ ᱧᱟᱢ ᱠᱟᱜ ᱛᱟᱹᱞᱤᱧ ᱢᱮ ᱫᱮᱱ᱾" ᱟᱫᱚ ᱞᱟᱹᱭᱫᱟ, "ᱚᱱᱮ ᱦᱚᱸ ᱟᱢᱟᱜ ᱰᱟᱸᱰᱟ ᱨᱮ ᱯᱷᱟᱞ᱾ ᱥᱟᱹᱨᱤ ᱜᱮᱛᱚ ᱯᱷᱟᱞ ᱢᱟ᱾" ᱟᱪᱪᱷᱟ᱾ ᱟᱫᱚ ᱠᱤᱱ ᱥᱤ ᱠᱮᱫᱟ᱾ ᱟᱫᱚ ᱛᱟᱦᱞᱮ ᱦᱟᱸᱜ ᱮ ᱜᱷᱮᱨᱟᱣ ᱟᱠᱟᱫ ᱠᱤᱱ, ᱞᱟᱹᱭᱫᱟ, "ᱛᱟᱦᱞᱮ ᱥᱤᱭᱳᱜ ᱟᱲᱟᱜ ᱤᱫᱤ ᱵᱤᱱ ᱫᱩ, ᱤᱧ ᱛᱮᱜᱮ ᱦᱟᱸᱜ ᱵᱮᱲᱟᱭ ᱛᱤᱠᱤᱱᱚᱜᱼᱟ ᱦᱟᱸᱜ, ᱱᱚᱰᱮ ᱦᱤᱡᱩᱜ ᱢᱟᱭ ᱜᱚᱲᱚᱢ ᱫᱟ ᱠᱩᱲᱤ᱾ ᱟᱪᱪᱷᱟ᱾ ᱟᱨ ᱡᱩᱫᱤ ᱵᱟᱵᱤᱱ ᱠᱩᱞᱮᱭᱟ, ᱛᱟᱦᱞᱮ ᱟᱹᱵᱤᱱ ᱤᱧ ᱡᱚᱢ ᱵᱤᱱᱟ ᱵᱟᱱᱟ ᱦᱚᱲ᱾" ᱟᱫᱚ ᱠᱤᱱ ᱞᱟᱹᱭᱫᱟ, "ᱢᱟᱦᱟ ᱢᱩᱥᱠᱤᱞ ᱨᱮᱱᱟᱜ ᱠᱟᱛᱷᱟ ᱛᱚ, ᱛᱟᱦᱞᱮ ᱠᱩᱞᱮᱭᱟᱞᱮ ᱟᱨ ᱪᱤᱠᱟᱹᱭᱮᱱᱟ?" ᱟᱫᱚ ᱱᱟᱦᱟᱜ ᱥᱤᱭᱳᱜ ᱠᱤᱱ ᱟᱲᱟᱜ ᱤᱫᱤ ᱠᱮᱫᱟ᱾ ᱟᱫᱚ ᱚᱱᱟ ᱴᱷᱤᱞᱤ ᱫᱟᱜ ᱨᱮ ᱦᱮᱲᱮ ᱠᱤᱱ ᱪᱟᱰᱚ ᱟᱫᱟ᱾ ᱟᱫᱚ ᱠᱤᱱ ᱞᱟᱹᱭᱫᱟ, "ᱮ ᱜᱚᱲᱚᱢ ᱢᱟᱹᱭ, ᱫᱮᱱ ᱤᱭᱟᱹ ᱫᱟᱜ ᱠᱟᱹᱡ ᱧᱩ ᱦᱩᱭᱩᱜᱼᱟ᱾" ᱡᱚᱠᱷᱚᱱ ᱫᱟᱜ ᱮ ᱛᱟᱦᱮᱸ ᱠᱤᱱ ᱠᱷᱟᱱ, ᱧᱮᱞᱟᱭ ᱴᱷᱤᱞᱤ ᱨᱮ ᱫᱟᱜ ᱨᱮᱢᱟ ᱦᱮᱲᱮ ᱢᱮᱱᱟᱜᱼᱟ᱾ ᱢᱮᱱᱟᱜᱼᱟ, ᱟᱪᱪᱷᱟ᱾ "ᱛᱟᱦᱞᱮ ᱤᱭᱟᱹᱭ ᱢᱮ ᱫᱩ, ᱞᱩ ᱟᱹᱜᱩᱭ ᱢᱮ, ᱡᱷᱟᱨᱱᱟ ᱪᱟᱞᱟᱜ ᱢᱮ᱾" ᱟᱫᱚ ᱥᱟᱹᱨᱫᱤ ᱥᱤᱛᱩᱝ ᱛᱤᱠᱤᱱ ᱵᱮᱲᱟ ᱩᱱᱤ ᱠᱩᱲᱤ ᱜᱤᱫᱽᱨᱟᱹ ᱦᱟᱸᱜ ᱫᱟᱜ ᱞᱩᱭ ᱪᱟᱞᱟᱜ ᱠᱟᱱᱟ ᱴᱷᱤᱞᱤ ᱟᱛᱮ᱾ ᱟᱫᱚ ᱪᱟᱞᱟᱜ ᱠᱟᱱ ᱠᱷᱟᱱ ᱵᱚᱠᱚᱛ ᱛᱮᱫ ᱮ ᱛᱟᱦᱮᱸ ᱠᱟᱱᱟ᱾ "ᱮ ᱫᱟᱹᱭ, ᱤᱧ ᱦᱚᱧ ᱪᱟᱞᱟᱜᱼᱟ, ᱤᱧ ᱦᱚᱧ ᱪᱟᱞᱟᱜᱼᱟ᱾" "ᱵᱟᱝᱟ ᱵᱟᱹᱵᱩ, ᱫᱚᱢᱮ ᱥᱤᱛᱩᱝ ᱠᱟᱱᱟ, ᱟᱞᱚᱢ ᱪᱟᱞᱟᱜᱼᱟ᱾" "ᱵᱟᱝ, ᱤᱧ ᱫᱩᱧ ᱪᱟᱞᱟᱜ ᱜᱮᱭᱟ ᱥᱮ᱾" ᱟᱨ ᱥᱮᱫᱟᱭ ᱫᱚ ᱠᱚᱲᱟ ᱜᱤᱫᱽᱨᱟᱹ ᱠᱷᱟᱱ ᱜᱮ ᱛᱤᱨᱮ ᱟᱥᱟ ᱫᱚ ᱛᱟᱦᱮᱱ ᱠᱟᱱ ᱜᱮᱭᱟ᱾ ᱵᱟᱵᱮᱨ ᱨᱮᱱᱟᱜ ᱯᱷᱟᱹᱲᱪᱟᱹᱜ ᱟᱨ ᱠᱟᱥᱤ ᱜᱮᱞᱮ ᱨᱮᱱᱟᱜ ᱥᱟᱨ᱾ ᱥᱟᱨ, ᱟᱪᱪᱷᱟ᱾ ᱢᱚᱴᱟ ᱢᱚᱴᱟ ᱠᱟᱥᱤ ᱛᱟᱦᱮᱸ ᱥᱮ, ᱛᱟᱦᱮᱱᱟ ᱥᱮ᱾ ᱛᱟᱦᱞᱮ ᱠᱩᱲᱤ ᱜᱤᱫᱽᱨᱟᱹ ᱪᱟᱞᱟᱜ ᱠᱟᱱᱟ ᱫᱟᱜ ᱞᱩ, ᱵᱚᱠᱚᱛ ᱛᱮᱫ ᱮ ᱪᱟᱞᱟᱜ ᱠᱟᱱᱟ ᱟᱜ ᱥᱟᱨ ᱟᱛᱮ᱾ ᱡᱟᱦᱟᱸ ᱡᱷᱟᱨᱱᱟ ᱨᱮ ᱫᱟᱜ ᱮ ᱞᱩᱭᱟ, ᱚᱱᱟ ᱡᱷᱟᱨᱱᱟ ᱫᱟᱜ ᱨᱮ ᱛᱟᱹᱨᱩᱵ ᱫᱚ ᱰᱩᱵᱩᱡ ᱟᱠᱟᱱᱟ, ᱢᱩ ᱛᱮᱫ ᱮ ᱩᱰᱩᱠ ᱠᱟᱫ ᱛᱟᱭᱟ ᱟᱨ ᱚᱱᱟ ᱪᱟᱯᱮ, ᱢᱟᱱᱮ ᱵᱚᱦᱚᱜ ᱛᱮᱫ ᱮ ᱩᱰᱩᱠ ᱠᱟᱫ ᱛᱟᱭᱟ᱾ ᱟᱪᱪᱷᱟ᱾ ᱛᱚ ᱛᱤ ᱨᱮᱪᱚᱭ ᱰᱩᱵᱩᱡ ᱟᱠᱟᱱᱟ᱾ ᱠᱚᱸᱜ ᱫᱚ ᱞᱟᱹᱭ ᱢᱮᱱᱫᱟ ᱡᱮ ᱜᱷᱩᱴᱩ ᱠᱟᱱᱟ᱾ ᱠᱚᱸᱜ ᱫᱚ ᱦᱮᱡ ᱠᱟᱛᱮ ᱚᱸᱰᱮ ᱟᱵ ᱟᱠᱟᱱᱟᱭ᱾ ᱟᱪᱪᱷᱟ᱾ ᱛᱟᱹᱨᱩᱵᱟᱜ ᱢᱩᱜᱽᱨᱤ ᱨᱮ᱾ ᱢᱩᱜᱽᱨᱤ ᱨᱮ, ᱦᱮᱸ᱾ ᱟᱪᱪᱷᱟ᱾ ᱢᱩ ᱛᱮᱫ ᱫᱚ ᱩᱰᱩᱠ ᱠᱟᱫ ᱛᱟᱭᱟ, ᱥᱟᱦᱮᱫ ᱟᱠᱟᱫᱟᱭ᱾ ᱛᱟᱨ ᱢᱟᱱᱮ ᱦᱟᱸᱜ ᱩᱱᱤ ᱠᱩᱲᱤ ᱜᱤᱫᱽᱨᱟᱹ ᱦᱮᱡ ᱞᱮᱱᱠᱷᱟᱱ ᱜᱮ ᱥᱟᱵᱮᱭᱟᱹᱧ ᱦᱟᱸᱜ᱾ ᱦᱮᱸ, ᱦᱮᱸ᱾ ᱟᱪᱪᱷᱟ᱾ ᱛᱟᱦᱚᱞᱮ ᱠᱷᱟᱱ ᱡᱚᱠᱷᱚᱱ ᱜᱮ ᱫᱟᱜ ᱞᱩ ᱠᱤᱱ ᱦᱤᱡᱩᱜ ᱠᱟᱱᱟ, ᱵᱚᱠᱚᱛ ᱛᱮᱫ ᱛᱤᱠᱤᱱ ᱟᱨ ᱟᱡ ᱫᱟᱹᱭ ᱛᱤᱠᱤᱱ, ᱟᱫᱚ ᱞᱟᱹᱭ ᱫᱟᱭ, "ᱦᱟᱯᱮ, ᱦᱟᱯᱮ, ᱦᱟᱯᱮ, ᱠᱚᱸᱜ ᱤᱧ ᱛᱩᱧᱮᱭᱟ, ᱠᱚᱸᱜ ᱤᱧ ᱛᱩᱧᱮᱭᱟ᱾" ᱦᱮᱸ, ᱪᱮᱫ ᱪᱚᱢ ᱛᱩᱧᱮᱭᱟ? ᱦᱟᱯᱮ ᱥᱮᱧ ᱛᱩᱧᱮᱭᱟ᱾ ᱟᱫᱚ ᱚᱱᱟ ᱵᱟᱵᱮᱨ ᱟᱜ ᱟᱨ ᱠᱟᱥᱤ ᱜᱮᱞᱮ ᱥᱟᱨ, ᱮᱥᱟᱭ ᱛᱩᱧ ᱞᱮᱫᱟ ᱠᱚᱸᱜ ᱫᱤᱥᱟᱹ ᱠᱟᱛᱮ, ᱠᱚᱸᱜ ᱢᱟᱭ ᱩᱰᱟᱹᱣᱮᱱ, ᱥᱟᱨ ᱫᱚ ᱮᱠᱫᱚᱢ ᱩᱱᱤ ᱛᱟᱹᱨᱩᱵᱟᱜ ᱢᱩ ᱨᱮ ᱵᱟᱡᱟᱣ ᱮᱱᱟ᱾ ᱟᱪᱪᱷᱟ᱾ ᱤᱱᱟᱹᱜ ᱠᱷᱟᱱ ᱜᱮ ᱩᱱᱤ ᱦᱩᱠᱨᱟᱹᱣ ᱠᱟᱛᱮ ᱨᱟᱠᱟᱵ ᱮᱱᱟᱭ ᱫᱚᱱ ᱫᱚᱱ ᱛᱮ, ᱟᱨ ᱛᱩᱧ ᱦᱟᱲᱟᱨ ᱠᱟᱫᱮᱭᱟᱭ ᱛᱚ᱾ ᱦᱳᱭ᱾ ᱮᱠᱫᱚᱢ ᱛᱟᱣᱟᱜ ᱛᱟᱣᱟᱜ ᱛᱮ ᱜᱚᱡ ᱮᱱᱟᱭ᱾ ᱤᱱᱟᱹ ᱠᱷᱟᱱ ᱠᱤᱱ ᱫᱟᱹᱲ ᱠᱮᱫᱟ ᱵᱚᱛᱚᱨ ᱛᱮ᱾ ᱟᱫᱚ ᱥᱮᱱ ᱠᱟᱛᱮ ᱠᱤᱱ ᱞᱟᱹᱭᱫᱟ ᱡᱮ ᱛᱮᱦᱮᱧ ᱫᱚ ᱠᱚᱴᱷᱤᱱ ᱢᱟᱨᱟᱝ ᱵᱤᱯᱚᱫ ᱦᱩᱭ ᱠᱚᱜᱼᱟ᱾ ᱫᱤᱫᱤ ᱫᱚ ᱮᱠᱫᱚᱢ ᱛᱟᱹᱨᱩᱵ ᱛᱮᱠᱚ ᱡᱚᱢ ᱠᱮᱭᱟ᱾ ᱵᱷᱟᱜᱮᱧ ᱪᱟᱞᱟᱣ ᱞᱮᱱᱛᱮ ᱚᱱᱟ ᱠᱟᱥᱤ ᱜᱮᱞᱮ ᱥᱟᱨ ᱛᱤᱧ ᱛᱩᱧ ᱞᱮᱫᱮᱭᱟ ᱠᱚ, ᱮᱠᱫᱚᱢ ᱚᱸᱰᱮ ᱛᱟᱹᱨᱩᱵ ᱮ ᱛᱟᱦᱮᱸ ᱠᱟᱱᱟ, ᱛᱟᱹᱨᱩᱵ ᱮ ᱵᱟᱡᱟᱣ ᱮᱱᱟ᱾ ᱟᱫᱚ ᱠᱟᱛᱷᱟ ᱢᱟ ᱦᱟᱸᱜ ᱵᱟᱝ ᱩᱠᱩᱱᱟ ᱥᱮ᱾ ᱦᱳᱭ, ᱦᱳᱭ᱾ ᱟᱫᱚ ᱦᱟᱱᱠᱤᱱᱟᱜ ᱠᱟᱛᱷᱟ ᱵᱟᱹᱭ ᱵᱟᱹᱭ ᱛᱮ ᱧᱟᱢ ᱮᱱᱟ ᱡᱮ ᱩᱱᱠᱤᱱ ᱜᱮ ᱠᱟᱛᱷᱟ ᱩᱱᱤ ᱛᱟᱹᱨᱩᱵ ᱫᱚᱠᱤᱱ ᱢᱮᱱ ᱠᱟᱫᱮᱭᱟ, ᱜᱚᱱᱚᱝ ᱠᱟᱹᱣᱰᱤ ᱞᱤᱧ ᱮᱢᱟᱢᱟ᱾ ᱮᱢᱟᱢᱟ, ᱟᱪᱪᱷᱟ᱾ ᱟᱨ ᱩᱱᱠᱤᱱ ᱜᱮ ᱫᱟᱜ ᱞᱩ ᱫᱚᱠᱤᱱ ᱵᱷᱮᱡᱟ ᱟᱠᱟᱫᱮᱭᱟ᱾ ᱟᱫᱚ ᱱᱚᱜᱼᱚ ᱱᱚᱣᱟ ᱜᱷᱚᱴᱚᱱᱟ ᱠᱷᱚᱱ ᱵᱟᱝᱢᱟ ᱟᱵᱚᱣᱟᱜ ᱥᱮᱨᱣᱟ ᱥᱤᱨᱡᱚᱱ ᱫᱚ ᱱᱚᱝᱠᱟ, ᱡᱮ ᱚᱱᱮ ᱡᱮ ᱢᱟᱢᱟ ᱜᱚᱲᱚᱢ ᱟᱨ ᱜᱚᱲᱚᱢ ᱵᱟᱵᱟ ᱟᱹᱠᱤᱱᱤᱡ ᱜᱚᱲᱚᱢ ᱠᱩᱲᱤ ᱛᱟᱹᱨᱩᱵ ᱴᱷᱮᱱ ᱠᱤᱱ ᱫᱟᱱ ᱟᱠᱟᱫᱟ, ᱢᱤᱫᱴᱟᱝ ᱟᱹᱰᱤ ᱵᱟᱹᱲᱤᱡ ᱠᱤᱱ ᱠᱟᱹᱢᱤ ᱠᱮᱫᱟ᱾ ᱚᱱᱟ ᱞᱮᱠᱟᱛᱮ ᱩᱱᱠᱤᱱ ᱫᱚ ᱵᱟᱯᱞᱟ ᱥᱤᱨᱯᱟᱹ ᱵᱟᱹᱠᱤᱱ ᱧᱟᱢᱟ᱾ ᱟᱪᱪᱷᱟ, ᱟᱪᱪᱷᱟ᱾ ᱟᱨ ᱚᱱᱮ ᱡᱮ ᱠᱟᱥᱤ ᱜᱮᱞᱮ ᱥᱟᱨ ᱛᱮ ᱵᱟᱨᱮ ᱛᱮ ᱢᱟᱱᱮ ᱟᱡ ᱫᱚᱭ ᱵᱟᱧᱪᱟᱣ ᱠᱮᱫᱟ ᱠᱩᱞ ᱢᱚᱪᱟ ᱠᱷᱚᱱ᱾ ᱦᱳᱭ᱾ ᱚᱱᱟᱛᱮ ᱩᱱᱤ ᱫᱚ ᱫᱤᱥᱚᱢ ᱦᱚᱲ ᱛᱟᱞᱟᱨᱮ ᱢᱤᱫᱴᱟᱝ ᱥᱤᱨᱯᱟᱹ ᱠᱚ ᱪᱟᱞ ᱟᱫᱮᱭᱟ᱾ ᱟᱪᱪᱷᱟ᱾ ᱡᱟᱦᱟᱸ ᱠᱚ ᱫᱟᱦᱲᱤ ᱠᱮᱫᱮᱭᱟ᱾ ᱟᱨ ᱚᱱᱟ ᱛᱮᱜᱮ ᱩᱱᱤ ᱵᱟᱨᱮᱛ ᱦᱚᱸᱭ ᱧᱟᱢᱮᱭᱟ, ᱚᱱᱟᱛᱮ ᱩᱱᱤ ᱵᱟᱨᱮᱛ ᱫᱚ ᱠᱟᱥᱤ ᱜᱮᱞᱮ ᱜᱮᱠᱚ ᱢᱮᱛᱟᱭᱟ᱾ ᱟᱪᱪᱷᱟ, ᱟᱪᱪᱷᱟ᱾ ᱚᱱᱟ ᱢᱤᱫᱴᱟᱝ ᱜᱚᱞᱯᱚ ᱱᱚᱝᱠᱟ ᱟᱸᱡᱚᱢ ᱟᱠᱟᱱᱟ᱾ ᱦᱮᱸ᱾ ᱟᱫᱚ ᱦᱟᱸᱜ ᱱᱤᱭᱟᱹ ᱜᱚᱞᱯᱚ ᱠᱷᱚᱱ ᱜᱮ ᱚᱱᱟ ᱵᱷᱮᱱᱛᱟ ᱛᱮᱵᱚᱱ ᱨᱚᱲ ᱜᱮᱭᱟ ᱥᱮ, ᱡᱮᱦᱮᱛᱩ ᱠᱟᱥᱤ ᱜᱮᱞᱮ ᱦᱳ᱾ ᱠᱟᱥᱤ ᱜᱮᱞᱮ ᱦᱳ, ᱦᱳᱭ᱾ ᱠᱟᱥᱤ ᱜᱮᱞᱮ ᱢᱮᱱ ᱞᱮᱠᱷᱟᱱ ᱜᱮ ᱢᱤᱦᱩᱭ ᱵᱩᱡᱷᱟᱹᱜᱼᱟ᱾ ᱢᱤᱦᱩᱭ ᱵᱩᱡᱷᱟᱹᱜᱼᱟ, ᱟᱪᱪᱷᱟ᱾ ᱦᱟᱱᱮ ᱡᱮ ᱠᱟᱥᱤ ᱜᱮᱞᱮ ᱥᱟᱨ ᱛᱮ ᱛᱩᱧ ᱠᱟᱛᱮ ᱵᱟᱧᱪᱟᱣ ᱞᱮᱫ ᱫᱚᱭ᱾ ᱟᱨ ᱱᱩᱠᱤᱱ ᱢᱟ ᱱᱟᱦᱟᱜ ᱵᱟᱹᱠᱤᱱ ᱫᱟᱭᱟ ᱢᱟᱭᱟ ᱟᱠᱟᱱᱟ, ᱜᱚᱲᱚᱢ ᱠᱩᱲᱤ ᱠᱤᱱ ᱫᱟᱱ ᱟᱠᱟᱫᱮᱭᱟ᱾ ᱦᱳᱭ᱾ ᱛᱟᱦᱞᱮ ᱚᱱᱟ ᱞᱮᱠᱟ ᱛᱮᱜᱮ ᱱᱚᱰᱮ ᱧᱮᱞᱚᱜ ᱠᱟᱱᱟ, ᱵᱟᱵᱟ ᱟᱭᱳ ᱟᱨ ᱢᱟᱢᱟ ᱟᱭᱳ ᱦᱟᱸᱜ ᱡᱚᱠᱷᱚᱱ ᱠᱚᱞᱮ ᱵᱟᱞᱮ ᱦᱩᱭᱩᱜ ᱨᱮᱢᱟ ᱠᱤᱱ ᱥᱮᱴᱮᱨ ᱟᱠᱟᱱ, ᱩᱱᱠᱤᱱ ᱢᱟ ᱠᱟᱹᱢᱤ ᱢᱟ ᱢᱮᱱᱟᱜ ᱛᱟᱹᱠᱤᱱ ᱛᱚᱵᱮ, ᱚᱱᱟ ᱞᱮᱠᱟᱛᱮ ᱥᱤᱨᱯᱟᱹ ᱵᱟᱹᱠᱤᱱ ᱧᱟᱢ ᱜᱮ᱾ ᱵᱟᱯᱞᱟ ᱨᱮᱵᱚᱱ ᱧᱮᱞ ᱢᱟ, ᱟᱭᱳ ᱦᱚᱸᱭ ᱧᱟᱢ ᱮᱫᱟ, ᱡᱟᱦᱟᱸ ᱮᱸᱜᱟ ᱵᱚᱱ ᱞᱟᱹᱭ ᱠᱮᱫᱮᱭᱟ, ᱵᱟᱵᱟ ᱦᱚᱸᱭ ᱧᱟᱢ ᱮᱫᱟ, ᱜᱚᱱᱚᱝ ᱴᱟᱠᱟ ᱫᱚ ᱵᱟᱵᱟᱭ ᱧᱟᱢ ᱮᱫᱟ, ᱟᱨ ᱵᱚᱭᱦᱟ ᱦᱚᱸᱭ ᱧᱟᱢ ᱮᱫᱟ, ᱦᱤᱞᱤᱛ ᱦᱚᱸᱭ ᱧᱟᱢ ᱮᱫᱟ, ᱞᱩᱝᱛᱤ ᱦᱚᱸᱭ ᱧᱟᱢ ᱮᱫᱟ, ᱛᱤᱛᱨᱤ ᱦᱚᱸᱭ ᱧᱟᱢ ᱮᱫᱟ, ᱟᱛᱳ ᱨᱤᱱᱤᱡ ᱢᱟᱹᱡᱷᱤ ᱦᱚᱸᱭ ᱧᱟᱢ ᱮᱫᱟ, ᱜᱚᱰᱮᱛ ᱦᱚᱸᱭ ᱧᱟᱢ ᱮᱫᱟ, ᱡᱚᱜᱽ ᱢᱟᱹᱡᱷᱤ ᱦᱚᱸᱭ ᱧᱟᱢ ᱮᱫᱟ, ᱡᱚᱛᱚ ᱜᱮ ᱥᱤᱨᱯᱟᱹ ᱠᱚ ᱧᱟᱢ ᱮᱫᱟ, ᱡᱚᱛᱚ ᱜᱮ ᱠᱩᱲᱟᱹᱭ ᱠᱚ ᱧᱟᱢ ᱮᱫᱟ, ᱡᱚᱛᱚ ᱜᱮᱠᱚ ᱧᱟᱢ ᱮᱫᱟ᱾ ᱮᱵᱚᱝ ᱜᱟᱛᱮ ᱠᱩᱲᱤ ᱦᱚᱸᱠᱚ ᱧᱟᱢ ᱮᱫᱟ᱾ ᱦᱮᱸ? ᱜᱟᱛᱮ ᱠᱩᱲᱤ ᱦᱚᱸᱠᱚ ᱧᱟᱢ ᱮᱫᱟ᱾ ᱛᱟᱦᱚᱞᱮ ᱵᱟᱫᱚᱜ ᱠᱟᱱᱟ ᱠᱤᱱ ᱚᱠᱚᱭ? ᱥᱩᱨ ᱨᱮᱱ ᱫᱚ ᱢᱟᱢᱟ ᱜᱚᱲᱚᱢ ᱟᱨ ᱜᱚᱲᱚᱢ ᱵᱟᱵᱟ᱾ ᱪᱮᱫᱟᱜ ᱠᱤᱱ ᱵᱟᱫᱚᱜ ᱠᱟᱱᱟ? ᱦᱟᱱᱮ ᱡᱮ ᱩᱱᱠᱤᱱ ᱦᱟᱸᱜ ᱠᱤᱱ ᱫᱟᱱ ᱟᱠᱟᱫᱮ ᱫᱚ, ᱩᱱᱤ ᱠᱤᱱ ᱡᱚᱢ ᱦᱚᱪᱚᱭᱮᱭᱟ ᱢᱮᱱᱛᱮ ᱫᱚ᱾ ᱟᱪᱪᱷᱟ᱾ ᱚᱱᱠᱟᱱ ᱠᱟᱛᱷᱟ ᱟᱵᱚᱣᱟᱜ ᱥᱚᱢᱟᱡᱽ ᱨᱮ ᱱᱤᱛ ᱦᱚᱸ ᱢᱮᱱᱟᱜ ᱜᱮᱭᱟ, ᱱᱚᱣᱟ ᱵᱚᱱ ᱛᱷᱩᱛᱤ ᱠᱟᱱᱟ᱾ ᱟᱫᱚ ᱱᱚᱣᱟ ᱠᱚᱨᱮᱱᱟᱜ ᱛᱤᱱᱟᱹᱜ ᱜᱩᱨᱩᱛᱛᱚ ᱢᱚᱦᱚᱛᱛᱚ ᱢᱮᱱᱟᱜᱼᱟ, ᱚᱱᱟ ᱫᱚ ᱫᱤᱥᱚᱢ ᱦᱚᱲ ᱠᱚ ᱵᱤᱪᱟᱹᱨ ᱦᱚᱪᱚᱣᱟᱱ᱾ ᱦᱳᱭ, ᱦᱳᱭ᱾ ᱟᱯᱱᱟᱨ ᱫᱚ ᱟᱸᱡᱚᱢ ᱦᱚᱲ ᱠᱟᱫᱟᱢ, ᱟᱸᱡᱚᱢ ᱦᱚᱲᱮᱢ ᱟᱸᱡᱚᱢ ᱠᱟᱣᱱᱟ, ᱞᱟᱹᱭ ᱦᱚᱲᱮᱢ ᱞᱟᱹᱭ ᱠᱟᱜ ᱠᱟᱱᱟ᱾ ᱦᱳᱭ᱾ ᱮᱨᱯᱚᱨ ᱫᱤᱥᱚᱢ ᱦᱚᱲ ᱢᱟ ᱟᱸᱡᱚᱢ ᱯᱮ, ᱵᱩᱡᱷᱟᱹᱣ ᱯᱮ, ᱠᱩᱥᱤᱭᱟᱜ ᱠᱷᱟᱱ ᱚᱱᱟ ᱦᱚᱸ ᱞᱟᱹᱭ ᱯᱮ, ᱵᱟᱯᱮ ᱠᱩᱥᱤᱭᱟᱜ ᱠᱷᱟᱱ ᱚᱱᱟ ᱦᱚᱸ ᱞᱟᱹᱭ ᱛᱟᱵᱚᱱ ᱯᱮ᱾ ᱦᱳᱭ᱾ ᱢᱟ ᱛᱟᱦᱚᱞᱮ, ᱟᱹᱰᱤ ᱪᱮᱦᱨᱟ ᱛᱮᱦᱮᱧ ᱜᱩᱨᱩ ᱵᱟᱵᱟᱭ ᱞᱟᱹᱭ ᱟᱸᱡᱚᱢᱟᱫ ᱵᱚᱱᱟ, ᱮᱸᱜᱟ ᱵᱚᱸᱜᱟ ᱦᱮᱲᱮ ᱚᱠᱚᱭ ᱠᱚ ᱧᱟᱢ ᱮᱫᱟ, ᱟᱨ ᱢᱟᱢᱟ ᱜᱚ ᱟᱨ ᱜᱚᱲᱚᱢ ᱵᱟᱵᱟ᱾ ᱜᱚᱲᱚᱢ ᱵᱟᱵᱟ ᱪᱮᱫᱟᱜ ᱵᱟᱹᱠᱤᱱ ᱧᱟᱢ ᱮᱫᱟ, ᱚᱱᱟ ᱦᱚᱸ ᱟᱹᱰᱤ ᱪᱮᱦᱨᱟᱭ ᱞᱟᱹᱭ ᱟᱸᱡᱚᱢᱟᱫ ᱵᱚᱱᱟ᱾ ᱦᱮᱸ᱾ ᱢᱟ ᱛᱟᱦᱚᱞᱮ ᱱᱤᱭᱟᱹ ᱜᱷᱟᱹᱲᱤᱡ ᱠᱷᱟᱱ, ᱟᱨ ᱱᱚᱣᱟ ᱫᱚ ᱠᱷᱟᱱ ᱞᱟᱹᱭ ᱛᱚᱨᱟ ᱛᱟᱦᱮᱱ ᱠᱟᱱᱟ ᱡᱮ ᱱᱚᱰᱮ ᱠᱷᱚᱱ ᱡᱟᱦᱟᱸ ᱩᱪᱷᱟᱹᱱᱚᱜ ᱠᱟᱱᱟ, ᱱᱚᱣᱟ ᱜᱮ ᱡᱮ ᱡᱚᱛᱷᱟᱛᱟ, ᱱᱚᱣᱟ ᱠᱟᱛᱷᱟ ᱫᱚ ᱵᱟᱝ ᱥᱟᱨᱟ ᱜᱷᱟᱹᱲᱤ ᱞᱟᱹᱭ ᱦᱩᱭᱩᱜ ᱠᱟᱱᱟ, ᱥᱟᱨᱟ ᱜᱷᱟᱹᱲᱤ ᱜᱮ ᱡᱟᱣᱜᱮ ᱟᱯᱮ ᱵᱤᱪᱟᱹᱨ ᱛᱟᱵᱚᱱ ᱯᱮ, ᱦᱳᱭ᱾ ᱦᱮᱸ, ᱟᱯᱮ ᱵᱤᱪᱟᱹᱨ ᱛᱟᱵᱚᱱ ᱯᱮ, ᱟᱨ ᱵᱤᱪᱟᱹᱨ ᱟᱪᱟᱨ ᱠᱟᱛᱮ ᱟᱯᱮᱭᱟᱜ ᱚᱯᱤᱱᱤᱭᱚᱱ ᱠᱚᱢᱮᱱᱴ ᱛᱟᱞᱟᱛᱮ ᱮᱢ ᱛᱟᱵᱚᱱ ᱯᱮ᱾ ᱟᱥ ᱨᱮᱞᱮ ᱛᱟᱦᱮᱱ ᱠᱟᱱᱟ᱾ ᱢᱟ ᱛᱟᱦᱚᱞᱮ ᱥᱟᱱᱟᱢ ᱠᱚᱜᱮ ᱫᱚᱦᱲᱟ ᱛᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱡᱚᱦᱟᱨ ᱪᱟᱞ ᱠᱟᱛᱮ ᱛᱮᱦᱮᱧᱟᱜ ᱜᱟᱞᱢᱟᱨᱟᱣ ᱱᱚᱰᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱢᱟ ᱡᱚᱦᱟᱨ᱾ ᱡᱚᱦᱟᱨ᱾